ᱜᱚᱝᱠᱮ ᱪᱷᱩᱴᱟᱹᱣ ᱠᱟᱱᱟ ᱛᱮ᱾ ᱥᱟᱱᱟᱢ ᱠᱚᱜᱮ ᱥᱟᱹᱜᱩᱱ ᱡᱚᱦᱟᱨ᱾ ᱟᱛᱮ ᱱᱟᱜ ᱤᱭᱩᱴᱩᱵᱽ ᱪᱮᱱᱮᱞ ᱨᱮ ᱡᱚᱛᱚ ᱠᱚᱧ ᱥᱟᱹᱜᱩᱱ ᱫᱟᱨᱟᱢ ᱯᱮᱭᱟ᱾ ᱟᱛᱮ ᱞᱮ ᱦᱮᱡ ᱟᱠᱟᱱᱟ ᱡᱟᱯᱠᱟ ᱫᱷᱟᱛᱠᱤᱢᱩᱱᱤ᱾ ᱱᱟᱦᱟᱜ ᱵᱟᱦᱟ ᱵᱮᱱᱟᱣ, ᱱᱚᱜᱼᱚ ᱱᱚᱝᱠᱟ ᱵᱟᱦᱟ ᱞᱮ ᱵᱮᱱᱟᱣ ᱧᱮᱞ ᱯᱮ᱾ ᱟᱨ ᱪᱮᱱᱮᱞ ᱞᱟᱭᱤᱠ ᱯᱮ, ᱥᱟᱵᱥᱠᱨᱟᱭᱤᱵ ᱯᱮ, ᱠᱚᱢᱮᱱᱴ ᱞᱟᱹᱭ ᱛᱟᱵᱚᱱ ᱯᱮ ᱚᱠᱟ ᱞᱮᱠᱟ ᱱᱚᱰᱮᱱᱟᱜ ᱵᱟᱦᱟ ᱠᱚ ᱵᱮᱱᱟᱜ ᱠᱟᱱᱟ᱾ ᱟᱨ ᱦᱟᱸᱜ ᱧᱮᱞ ᱦᱚᱪᱚ ᱯᱮᱭᱟᱞᱮ ᱯᱩᱨᱟᱹ ᱞᱮᱝᱜᱮ ᱯᱩᱨᱟᱹ ᱜᱚᱴᱟ᱾ ᱟᱨ ᱴᱷᱤᱠ ᱜᱮᱭᱟ, ᱵᱷᱤᱰᱤᱭᱳ ᱮᱦᱚᱵ ᱠᱷᱚᱱᱟᱜ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱴᱷᱤᱠ ᱜᱮᱭᱟ, ᱢᱟ ᱠᱟᱹᱢᱤ ᱦᱚᱨᱟ ᱵᱚ ᱮᱦᱚᱵ ᱫᱷᱩᱨᱟᱹᱣᱟ᱾ ᱱᱚᱛᱮ ᱫᱚ ᱱᱩᱭ ᱪᱷᱩᱴᱟᱹᱣ ᱟᱠᱟᱱ ᱛᱟᱵᱚᱱᱟ᱾ ᱟᱹᱵᱤᱱ ᱠᱟᱹᱴᱤᱡ ᱞᱟᱹᱭ ᱧᱚᱜ ᱵᱤᱱ᱾ ᱟᱹᱞᱤᱧ ᱫᱚ ᱥᱟᱠᱟᱢ ᱵᱮᱱᱟᱣ ᱞᱤᱧ ᱪᱷᱩᱴᱟᱹᱣ ᱟᱠᱟᱱᱟ᱾ ᱥᱟᱠᱟᱢ ᱵᱮᱱᱟᱣ? ᱪᱮᱫ ᱥᱟᱠᱟᱢ ᱵᱤᱱ ᱵᱮᱱᱟᱣᱮᱫᱼᱟ? ᱵᱟᱦᱟ ᱨᱮᱱᱟᱜ? ᱵᱟᱦᱟ ᱨᱮᱱᱟᱜ ᱥᱟᱠᱟᱢ ᱞᱤᱧ ᱵᱮᱱᱟᱣᱮᱫᱼᱟ᱾ ᱟᱪᱪᱷᱟ, ᱱᱚᱛᱮ ᱫᱚ ᱯᱩᱨᱟᱹᱣ ᱠᱟᱱᱟ᱾ ᱛᱤᱱᱟᱹᱜ ᱪᱮᱦᱨᱟ ᱧᱮᱞᱚᱜ ᱠᱟᱱᱟ ᱥᱮ? ᱥᱮ ᱪᱮᱦᱨᱟ ᱫᱚ ᱵᱟᱭ ᱧᱮᱞᱚᱜ ᱠᱟᱱᱟ? ᱟᱞᱮ ᱜᱮᱞᱮ ᱢᱮᱱᱟ ᱪᱮᱦᱨᱟ ᱧᱮᱞᱚᱜ ᱠᱟᱱᱟ᱾ ᱱᱚᱜᱼᱚᱭ ᱧᱮᱞ ᱛᱟᱠᱚ ᱯᱮ ᱚᱲᱟᱜ ᱠᱚ ᱯᱩᱴᱤ ᱟᱠᱟᱫ ᱠᱚ ᱯᱩᱨᱟᱹ᱾ ᱟᱨ ᱱᱚᱣᱟ ᱚᱲᱟᱜ ᱨᱮᱦᱚᱸ ᱵᱮᱱᱟᱜᱼᱟ ᱢᱤᱱᱤᱢᱟᱢ ᱱᱚᱰᱮ 50-60 ᱯᱷᱤᱴ ᱦᱩᱭᱩᱜ ᱛᱟᱠᱚᱣᱟ᱾ ᱟᱨ ᱵᱮᱱᱟᱣ ᱪᱷᱩᱴᱟᱹᱣ ᱦᱩᱭ ᱠᱟᱱᱟ᱾ ᱱᱚᱜᱼᱚ ᱱᱚᱝᱠᱟ ᱜᱨᱟᱯᱷᱤᱠ ᱦᱩᱭ ᱠᱟᱱᱟ, ᱱᱚᱝᱠᱟ ᱢᱚᱰᱮᱞ ᱨᱮ ᱵᱮᱱᱟᱜᱼᱟ᱾ ᱟᱨ ᱯᱩᱨᱟᱹ ᱯᱩᱴᱤ ᱠᱟᱜ ᱠᱚ, ᱣᱟᱞ ᱯᱩᱴᱤ ᱠᱟᱜ ᱠᱚ᱾ ᱟᱨ ᱯᱩᱨᱟᱹ ᱪᱤᱠᱟᱹᱬ ᱜᱮᱭᱟ ᱵᱷᱤᱛ ᱫᱚ ᱯᱩᱨᱟᱹ᱾ ᱟᱨ ᱞᱟᱛᱟᱨ ᱴᱟᱭᱤᱞᱥ ᱠᱚ ᱞᱟᱜᱟᱣ ᱟᱠᱟᱫ, ᱧᱮᱞ ᱯᱮ ᱫᱷᱟᱨᱮ ᱫᱷᱟᱨᱮ ᱛᱮ᱾ ᱟᱨ ᱱᱚᱜᱼᱚ ᱱᱚᱝᱠᱟ ᱦᱟᱸᱜ ᱰᱤᱡᱟᱭᱱᱤᱝ ᱠᱟᱱᱟ᱾ ᱱᱚᱜᱼᱚᱭ ᱯᱟᱭᱤᱯ ᱥᱤᱥᱴᱮᱢ ᱵᱮᱱᱟᱣ ᱟᱠᱟᱱᱟ ᱟᱨ ᱞᱟᱛᱟᱨ ᱨᱮ ᱞᱚᱴᱟ ᱵᱮᱱᱟᱜ ᱠᱟᱱᱟ᱾ ᱟᱨ ᱩᱱᱤ ᱫᱚ ᱚᱲᱟᱜ ᱢᱟᱹᱞᱤᱠ ᱠᱟᱱᱟᱭ, ᱩᱱᱤ ᱦᱚᱸ ᱪᱷᱩᱴᱟᱹᱣ ᱟᱠᱟᱱᱟᱭ᱾ ᱟᱨ ᱚᱱᱟ ᱯᱟᱭᱤᱯ ᱫᱷᱟᱨᱮ ᱫᱷᱟᱨᱮ ᱛᱮ ᱱᱟᱹᱲᱤ ᱥᱤᱥᱴᱮᱢ ᱵᱟᱦᱟ ᱵᱮᱱᱟᱜ ᱠᱟᱱᱟ, ᱥᱟᱠᱟᱢ ᱞᱮᱠᱟ ᱥᱟᱠᱟᱢ ᱠᱚ᱾ ᱟᱨ ᱚᱱᱟ ᱵᱷᱤᱛᱤᱨ ᱛᱮ ᱦᱟᱸᱜ ᱵᱟᱦᱟ ᱵᱮᱱᱟᱜᱼᱟ᱾ ᱟᱨ ᱱᱚᱛᱮ ᱦᱚᱸᱠᱚ ᱵᱮᱱᱟᱣ ᱟᱠᱟᱫᱼᱟ᱾ ᱟᱨ ᱱᱚᱜᱼᱚᱭ ᱯᱨᱟᱭᱢᱟᱨ ᱮᱢᱚᱜ ᱠᱟᱱᱟ ᱢᱟᱲᱟᱝ ᱣᱟᱭᱤᱴ ᱠᱟᱞᱟᱨ ᱛᱮ᱾ ᱤᱱᱟᱹ ᱯᱚᱨᱮ ᱱᱚᱣᱟ ᱨᱮ ᱨᱚᱝ ᱵᱚ ᱪᱟᱲᱦᱟᱣᱟ᱾ ᱱᱚᱣᱟ ᱨᱮᱫᱚ ᱵᱤᱱᱟᱹ ᱯᱨᱟᱭᱢᱟᱨ ᱛᱮᱦᱚᱸ ᱜᱟᱱ ᱠᱚᱜ ᱜᱮᱭᱟ᱾ ᱮᱠᱪᱩᱭᱮᱞᱤ ᱟᱫᱚ ᱢᱟᱲᱟᱝ ᱠᱚ ᱯᱟᱹᱨᱠᱟᱹᱣ ᱟᱠᱟᱱ ᱛᱟᱞᱮᱭᱟ ᱟᱞᱮ ᱨᱮᱱ᱾ ᱵᱟᱠᱷᱟᱱ ᱱᱚᱣᱟ ᱛᱮᱜᱮ ᱜᱟᱱᱚᱜᱼᱟ᱾ ᱮᱱᱠᱷᱟᱱ ᱚᱱᱟ ᱚᱱᱩᱥᱟᱨ ᱪᱚ ᱢᱟᱲᱟᱝ ᱞᱟᱦᱟ ᱦᱩᱭᱩᱜ ᱚᱠᱟ ᱞᱮᱠᱟᱜ ᱠᱟᱱᱟ ᱱᱚᱣᱟ ᱨᱮ᱾ ᱛᱟᱭᱚᱢ ᱧᱮᱞ ᱦᱩᱭᱱᱟ, ᱵᱟᱝᱟ ᱵᱤᱱᱟᱹ ᱤᱭᱟᱹ ᱛᱮᱦᱚᱸ ᱜᱟᱱᱚᱜ ᱠᱟᱱ ᱜᱮᱭᱟ᱾ ᱟᱨ ᱧᱮᱞ ᱯᱮ ᱱᱚᱜᱼᱚᱭ ᱵᱟᱦᱟ ᱠᱚ ᱛᱤᱱᱟᱹᱜ ᱪᱮᱦᱨᱟ ᱵᱮᱱᱟᱣ ᱠᱟᱱᱟ᱾ ᱟᱨ ᱥᱟᱠᱟᱢ ᱟᱹᱣᱨᱤ ᱯᱩᱨᱟᱹᱜᱼᱟ ᱱᱚᱛᱮ ᱫᱚ᱾ ᱟᱨ ᱱᱚᱛᱮ ᱫᱚ ᱯᱩᱨᱟᱹᱣ ᱠᱟᱱᱟ᱾ ᱟᱨ ᱠᱤᱪᱷᱩ ᱜᱟᱱ ᱫᱚ ᱟᱹᱣᱨᱤ ᱯᱩᱨᱟᱹᱜᱼᱟ ᱱᱚᱛᱮ ᱦᱚᱸ, ᱢᱟᱱᱮ ᱠᱤᱪᱷᱩ ᱜᱟᱱ ᱦᱩᱭ ᱠᱟᱱᱟ᱾ ᱟᱨ ᱛᱮᱦᱮᱧ ᱫᱚ ᱱᱚᱣᱟ ᱰᱷᱚᱸᱜᱟ ᱨᱮ ᱫᱮᱡ ᱠᱟᱛᱮᱫ ᱦᱟᱱᱟ ᱫᱷᱟᱨᱮ ᱯᱟᱨᱚᱢ ᱦᱩᱭᱩᱜᱼᱟ, ᱡᱟᱦᱟᱸ ᱨᱮ ᱵᱟᱦᱟ ᱵᱮᱱᱟᱜ ᱦᱩᱭ ᱠᱟᱱᱟ᱾ ᱟᱨ ᱚᱠᱟ ᱞᱮᱠᱟ ᱵᱮᱱᱟᱣ ᱟᱠᱟᱱᱟ ᱚᱸᱰᱮᱧ ᱫᱮᱠᱷᱟᱣ ᱟᱯᱮᱭᱟ ᱦᱟᱸᱜ᱾ ᱟᱨ ᱵᱟᱵᱟ ᱦᱟᱸᱜ ᱠᱟᱱᱟᱭ ᱱᱩᱭ ᱫᱚ ᱦᱟᱸᱜ, ᱵᱟᱵᱟᱭ ᱨᱟᱲᱟᱭᱮᱫᱼᱟ ᱰᱷᱚᱸᱜᱟ᱾ ᱟᱨ ᱰᱷᱚᱨᱟ ᱠᱚ ᱵᱟᱹᱪᱩᱜ ᱠᱚᱣᱟ, ᱪᱚ ᱟᱹᱞᱤᱧ ᱜᱮᱞᱤᱧ ᱤᱫᱤᱭᱮᱫᱼᱟ, ᱯᱟᱨᱚᱢ ᱦᱚᱴᱚ ᱠᱟᱹᱧ ᱠᱟᱱᱟᱭ ᱱᱤᱭᱟᱹ ᱦᱟᱱᱟ ᱫᱷᱟᱨᱮ᱾ ᱟᱨ ᱱᱚᱜᱼᱚᱭ ᱛᱟᱞᱟ ᱫᱟᱜ ᱦᱟᱸᱜ ᱥᱮᱴᱮᱨ ᱤᱫᱤᱜ ᱠᱟᱱᱟᱞᱮ᱾ ᱟᱹᱰᱤ ᱪᱮᱦᱨᱟ ᱵᱩᱡᱷᱟᱹᱜ ᱠᱟᱱᱟ ᱫᱮᱡ ᱨᱮ, ᱰᱷᱚᱸᱜᱟ ᱫᱮᱡ ᱨᱮ᱾ ᱟᱹᱰᱤ ᱫᱤᱱ ᱯᱚᱨᱮ ᱫᱮᱡ ᱦᱩᱭ ᱠᱟᱱᱟ ᱥᱮ ᱰᱷᱚᱸᱜᱟ ᱨᱮ᱾ ᱟᱹᱰᱤ ᱪᱮᱦᱨᱟ ᱵᱩᱡᱷᱟᱹᱜ ᱠᱟᱱᱟ, ᱨᱟᱵᱟᱝ ᱨᱟᱵᱟᱝ ᱠᱟᱱᱟ᱾ ᱟᱨ ᱵᱟᱵᱟᱭ ᱵᱟᱦᱟᱣ ᱟᱠᱟᱫ ᱛᱟᱹᱞᱤᱧᱟ, ᱞᱟᱹᱣᱲᱤ ᱟᱠᱟᱱ ᱛᱟᱹᱞᱤᱧᱟ᱾ ᱟᱨ ᱱᱚᱜᱼᱚᱭ ᱥᱮᱛᱟᱜ ᱠᱟᱱᱟ, ᱨᱟᱵᱟᱝ ᱠᱟᱱᱟ, ᱥᱳᱭᱮᱴᱟᱨ ᱠᱚ ᱦᱚᱨᱚᱜ ᱦᱩᱭ ᱠᱟᱱᱟ᱾ ᱟᱨ ᱧᱮᱞᱟᱵᱚᱱ ᱚᱠᱟ ᱞᱮᱠᱟ ᱦᱟᱸᱜ ᱚᱸᱰᱮᱱᱟᱜ ᱵᱟᱦᱟ ᱵᱮᱱᱟᱣ ᱦᱩᱭ ᱠᱟᱱᱟ ᱦᱟᱸᱜ᱾ ᱟᱨ ᱦᱚᱞᱟ ᱧᱤᱫᱟᱹ ᱠᱷᱟᱹᱛᱤᱨ ᱛᱮ ᱦᱟᱸᱜ ᱵᱟᱹᱞᱤᱧ ᱥᱩᱴᱤᱝ ᱫᱟᱲᱮᱭᱟᱜᱼᱟ, ᱮᱱᱠᱷᱟᱱ ᱱᱤᱛᱚᱜ ᱦᱟᱸᱜ ᱠᱟᱹᱴᱤᱡ ᱥᱩᱴ ᱦᱩᱭᱩᱜᱼᱟ ᱵᱷᱤᱰᱤᱭᱳ᱾ ᱮᱱᱠᱷᱟᱱ ᱧᱮᱞᱟᱵᱚᱱ ᱦᱟᱸᱜ ᱚᱠᱟ ᱞᱮᱠᱟ ᱚᱸᱰᱮᱱᱟᱜ ᱵᱟᱦᱟ ᱠᱚ ᱵᱮᱱᱟᱣ ᱟᱠᱟᱱᱟ᱾ ᱮᱠᱪᱩᱭᱮᱞᱤ ᱵᱟᱦᱟ ᱵᱮᱱᱟᱣ ᱠᱚᱢᱯᱞᱤᱴ ᱮᱱᱟ᱾ ᱟᱨ ᱧᱮᱞ ᱯᱮ ᱯᱩᱨᱟᱹ ᱱᱤᱛᱚᱜ ᱯᱩᱨᱟᱹ ᱠᱚᱢᱯᱞᱤᱴ ᱠᱟᱱᱟ᱾ ᱟᱨ ᱧᱮᱞ ᱯᱮ ᱛᱤᱱᱟᱹᱜ ᱪᱮᱦᱨᱟ ᱪᱮᱦᱨᱟ ᱵᱟᱦᱟ ᱠᱚ ᱵᱮᱱᱟᱣ ᱟᱠᱟᱱᱟ᱾ ᱟᱨ ᱱᱩᱭ ᱯᱮ ᱧᱮᱞ ᱫᱟᱲᱮᱭᱟᱭ ᱠᱟᱱᱟ, ᱜᱚᱢᱠᱮ ᱛᱟᱠᱚ ᱚᱲᱟᱜ ᱨᱮ ᱦᱟᱸᱜ ᱵᱮᱱᱟᱣ ᱟᱠᱟᱱᱟ᱾ ᱪᱮᱛᱟᱱ ᱨᱮ ᱚᱞ ᱟᱠᱟᱱᱟ ᱥᱟᱹᱜᱩᱱ ᱫᱟᱨᱟᱢ ᱟᱨ ᱥᱤᱞᱯᱤᱱᱤ ᱚᱞ ᱟᱠᱟᱱᱟ ᱢᱩᱨᱢᱩ ᱵᱟᱠᱷᱳᱞ᱾ ᱟᱨ ᱦᱟᱸᱜ ᱱᱚᱣᱟ ᱚᱲᱟᱜ ᱯᱮ ᱧᱮᱞ ᱫᱟᱲᱮᱭᱟᱜ ᱠᱟᱱ ᱛᱟᱠᱚᱣᱟ᱾ ᱱᱚᱛᱮ ᱜᱟᱹᱰᱤ ᱠᱚ ᱢᱮᱱᱟᱜᱼᱟ᱾ ᱟᱨ ᱱᱚᱛᱮ ᱦᱚᱸ ᱞᱟᱢᱵᱟ ᱜᱮᱛᱟ ᱠᱚᱣᱟ ᱦᱟᱱᱛᱮ᱾ ᱱᱚᱛᱮ ᱫᱚ ᱵᱟᱭ ᱵᱮᱱᱟᱣ ᱠᱟᱱᱟ, ᱵᱮᱱᱟᱣ ᱟᱵᱚᱱ ᱦᱟᱸᱜ ᱛᱟᱭᱚᱢ ᱛᱮ ᱱᱚᱛᱮ ᱫᱚ᱾ ᱞᱟᱜᱽ ᱵᱷᱟᱜᱽ 60 ᱯᱷᱤᱴ ᱜᱟᱱ ᱦᱩᱭᱩᱜᱼᱟ ᱱᱚᱰᱮ ᱠᱷᱚᱱ ᱵᱷᱤᱛ ᱛᱟᱠᱚ᱾ ᱛᱚ ᱵᱟᱞᱮ ᱱᱟᱯ ᱠᱟᱜᱼᱟ᱾